ᱯᱮ ᱨᱟᱹᱥᱠᱟᱹᱭᱟ ᱥᱮ ᱵᱟᱝ? ᱨᱟᱹᱥᱠᱟᱹᱭᱟᱞᱮ ᱛᱚ᱾ ᱫᱚᱝ ᱯᱮ ᱮᱱᱮᱡᱼᱟ ᱥᱮ ᱵᱟᱝ? ᱮᱱᱮᱡ ᱟᱞᱮ, ᱪᱮᱫᱟᱜ ᱵᱟᱝ? ᱟᱨ ᱵᱟᱹᱨᱭᱟᱹᱛ ᱠᱚᱫᱚ ᱚᱠᱟ ᱨᱮᱱ ᱠᱚ ᱦᱤᱡᱩᱜ ᱠᱟᱱᱟ? ᱡᱟᱶᱟᱭ ᱚᱠᱟ ᱥᱮᱫ ᱠᱷᱚᱱ ᱦᱤᱡᱩᱜ ᱠᱟᱱᱟ? ᱥᱩᱸᱰᱟᱹ ᱟᱹᱛᱩ᱾ ᱥᱩᱥᱩᱱᱤᱭᱟᱹ ᱯᱟᱦᱟᱲ ᱥᱮᱫ ᱠᱷᱚᱱ᱾ ᱦᱮᱸ᱾ ᱦᱮᱸ, ᱦᱮᱸ, ᱦᱮᱸ᱾ ᱟᱫᱚ ᱟᱹᱰᱤ ᱢᱟᱱᱮ ᱨᱟᱡᱚᱱ ᱵᱷᱟᱡᱚᱱ ᱠᱚ ᱦᱤᱡᱩᱜ ᱠᱟᱱᱟ ᱥᱮ? ᱛᱟᱦᱞᱮ ᱨᱟᱹᱥᱠᱟᱹ ᱯᱮ ᱵᱩᱡᱷᱟᱹᱣ ᱮᱫᱟ ᱥᱮ ᱵᱟᱝ? ᱟᱹᱰᱤ ᱨᱟᱹᱥᱠᱟᱹ ᱵᱩᱡᱷᱟᱹᱜ ᱠᱟᱱᱟ᱾ ᱦᱮᱸ, ᱵᱟᱯᱞᱟ ᱚᱲᱟᱜ ᱨᱮᱫᱚ ᱰᱤᱡᱮ ᱵᱷᱟᱜᱮᱭᱟ ᱥᱮ ᱫᱚᱝ ᱮᱱᱮᱡ, ᱱᱚᱝᱠᱟ ᱟᱵᱚᱣᱟᱜ ᱞᱟᱠᱪᱟᱨ ᱮᱱᱮᱡ ᱥᱮᱨᱮᱧ, ᱱᱚᱣᱟ ᱠᱚ ᱵᱟᱧᱪᱟᱣ ᱫᱚᱦᱚᱭ ᱦᱩᱭᱩᱜᱼᱟ? ᱵᱟᱝ, ᱟᱨ ᱱᱚᱣᱟ ᱵᱟᱯᱞᱟ ᱚᱲᱟᱜ ᱨᱮᱫᱚ ᱟᱵᱚᱣᱟᱜ ᱡᱟᱦᱟᱸ ᱥᱚᱢᱟᱡᱽ ᱨᱮᱱᱟᱜ ᱟᱨᱠᱤ ᱞᱟᱭᱼᱞᱟᱠᱪᱟᱨ ᱟᱹᱨᱤᱪᱟᱹᱞᱤ ᱢᱮᱱᱟᱜ ᱟᱠᱟᱫ ᱛᱟᱵᱚᱱᱟ, ᱟᱵᱚᱣᱟᱜ ᱮᱱᱮᱡ ᱥᱮᱨᱮᱧ, ᱦᱳᱭ᱾ ᱚᱱᱟᱜᱮ ᱵᱷᱟᱜᱮᱭᱟ᱾ ᱰᱤᱡᱮ ᱫᱚ ᱵᱟᱝ ᱵᱷᱟᱜᱮᱭᱟ, ᱰᱤᱡᱮ ᱫᱚ ᱮᱴᱟᱜ ᱦᱚᱲᱟᱜ ᱠᱟᱱᱟ ᱛᱚ᱾ ᱟᱪᱪᱷᱟ, ᱟᱪᱪᱷᱟ᱾ ᱰᱤᱡᱮ ᱫᱚ ᱮᱠᱪᱩᱭᱮᱞᱤ ᱮᱴᱟᱜ ᱦᱚᱲᱟᱜ ᱠᱟᱱᱟ᱾ ᱟᱪᱪᱷᱟ᱾ ᱚᱱᱟ ᱫᱚ ᱪᱷᱟᱹᱛᱤᱠ ᱠᱚᱣᱟᱜ ᱟᱨᱠᱤ᱾ ᱦᱳᱭ᱾ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱱᱚᱰᱮ ᱰᱟᱝᱡᱩᱲᱤ ᱨᱮ ᱦᱮᱡ ᱦᱩᱭ ᱠᱟᱱᱟ᱾ ᱛᱚ ᱱᱚᱰᱮ ᱵᱟᱯᱞᱟ ᱚᱲᱟᱜ ᱦᱩᱭᱩᱜ ᱠᱟᱱᱟ᱾ ᱟᱫᱚ ᱱᱚᱰᱮ ᱟᱹᱰᱤ ᱡᱟᱠ ᱡᱚᱢᱚᱠ ᱛᱮ ᱱᱚᱰᱮ ᱵᱟᱯᱞᱟᱜ ᱠᱟᱱᱟ ᱠᱚ᱾ ᱟᱫᱚ ᱱᱚᱰᱮ ᱫᱚᱝ ᱠᱚᱦᱚᱸ ᱠᱚ ᱮᱱᱮᱡ ᱠᱟᱱᱟ, ᱚᱱᱟ ᱫᱷᱟᱨᱮ ᱟᱸᱡᱚᱢᱚᱜ ᱠᱟᱱᱟ᱾ ᱟᱨ ᱱᱚᱜᱼᱚᱭ ᱟᱞᱮ ᱨᱮᱱ ᱜᱮ ᱢᱟᱹᱡᱷᱤ ᱦᱟᱲᱟᱢ ᱱᱚᱰᱮ ᱢᱮᱱᱟᱜ ᱟᱠᱟᱫᱮᱭᱟ, ᱢᱟᱹᱡᱷᱤ ᱜᱚᱢᱠᱮ᱾ ᱟᱪᱪᱷᱟ, ᱢᱟᱹᱡᱷᱤ ᱜᱚᱢᱠᱮ, ᱦᱮᱸ, ᱢᱟ ᱞᱟᱹᱭ ᱢᱮ᱾ ᱱᱚᱰᱮ ᱫᱚ ᱪᱮᱫ ᱦᱩᱭᱩᱜ ᱠᱟᱱᱟ? ᱱᱚᱰᱮ ᱰᱟᱝᱡᱩᱲᱤ ᱟᱹᱛᱩ ᱨᱮ ᱪᱮᱫ ᱦᱩᱭᱩᱜ ᱠᱟᱱᱟ? ᱦᱮᱸ, ᱱᱚᱰᱮ ᱫᱚ ᱢᱤᱫᱴᱟᱝ ᱵᱟᱯᱞᱟ ᱚᱲᱟᱜ ᱦᱩᱭᱩᱜ ᱠᱟᱱᱟ᱾ ᱟᱪᱪᱷᱟ, ᱱᱚᱰᱮ ᱫᱚ ᱢᱟᱹᱭ ᱠᱩᱲᱤ ᱜᱤᱫᱽᱨᱟᱹ ᱵᱟᱯᱞᱟ ᱥᱮ ᱢᱟᱹᱭᱟᱜ ᱵᱟᱯᱞᱟ? ᱦᱮᱸ, ᱵᱟ, ᱠᱩᱲᱤ ᱜᱤᱫᱽᱨᱟᱹ᱾ ᱦᱮᱸ, ᱠᱩᱲᱤ ᱜᱤᱫᱽᱨᱟᱹ ᱵᱟᱯᱞᱟ᱾ ᱚ, ᱟᱪᱪᱷᱟ, ᱟᱪᱪᱷᱟ᱾ ᱟᱹᱰᱤ ᱨᱟᱹᱥᱠᱟᱹ ᱥᱟᱺᱦᱤᱡ ᱦᱩᱭᱩᱜ ᱠᱟᱱᱟ? ᱦᱮᱸ, ᱟᱹᱰᱤ ᱨᱟᱹᱥᱠᱟᱹ ᱥᱟᱺᱦᱤᱡ ᱦᱩᱭᱩᱜ ᱠᱟᱱᱟ᱾ ᱟᱪᱪᱷᱟ, ᱟᱹᱰᱤ ᱚᱠᱟ ᱠᱷᱚᱱ ᱡᱟᱶᱟᱭ ᱵᱟᱹᱵᱩ ᱫᱚ ᱚᱠᱟ ᱠᱷᱚᱱᱮ ᱦᱤᱡᱩᱜ ᱠᱟᱱᱟ? ᱱᱚᱣᱟ ᱫᱚ ᱚᱱᱟ ᱡᱷᱟᱹᱴᱤᱯᱟᱹᱲᱤ ᱥᱩᱲᱟᱹ ᱢᱮᱱᱛᱮ ᱢᱤᱫᱴᱟᱝ ᱟᱛᱳ᱾ ᱟᱪᱪᱷᱟ᱾ ᱚᱸᱰᱮ ᱠᱷᱚᱱᱮ ᱦᱤᱡᱩᱜ ᱠᱟᱱᱟ᱾ ᱟᱪᱪᱷᱟ, ᱟᱪᱪᱷᱟ᱾ ᱟᱫᱚ ᱱᱟᱜ ᱠᱷᱟᱱ ᱛᱤᱨᱮᱠᱚ ᱦᱤᱡᱩᱜ ᱠᱟᱱᱟ, ᱚᱱᱟᱜᱮ ᱟᱫᱚ ᱟᱵᱚ ᱦᱮᱸ, ᱠᱚᱭᱚᱜ ᱟᱠᱟᱫᱟ᱾ ᱦᱮᱸ, ᱟᱫᱚ ᱵᱚᱱ ᱠᱚᱭᱚᱜ ᱦᱚᱨ ᱨᱮ ᱢᱮᱱᱟᱜ ᱵᱚᱱᱟ᱾ ᱢᱚᱴᱟᱢᱩᱴᱤ ᱩᱱᱠᱩᱣᱟᱜ ᱴᱟᱭᱤᱢ ᱠᱚ ᱮᱢ ᱠᱟᱫᱟ ᱢᱚᱴᱟᱢᱩᱴᱤ 10:30᱾ ᱟᱨ 10:30ᱴᱟ? ᱦᱮᱸ, 10:30ᱴᱟ᱾ ᱟᱪᱪᱷᱟ, ᱟᱪᱪᱷᱟ᱾ ᱟᱫᱚ ᱱᱚᱜᱼᱚᱭ ᱡᱮ ᱱᱚᱰᱮ ᱱᱚᱣᱟ ᱱᱚᱜᱼᱚᱭ ᱱᱚᱰᱮ ᱵᱮᱱᱟᱣ ᱦᱩᱭ ᱠᱟᱱᱟ, ᱱᱚᱣᱟ ᱫᱚ ᱪᱮᱫ ᱠᱟᱱᱟ? ᱱᱚᱰᱮ ᱡᱟᱦᱟᱸ ᱵᱚᱱ ᱵᱮᱱᱟᱣ ᱠᱟᱜ? ᱦᱮᱸ, ᱱᱚᱣᱟ ᱫᱚ ᱡᱚᱢ ᱪᱟᱞᱟᱜ ᱠᱟᱱᱟ, ᱚᱱᱟ ᱯᱮᱱᱰᱮᱞ ᱵᱷᱤᱛᱨᱤ᱾ ᱯᱮᱱᱰᱮᱞ᱾ ᱯᱮᱱᱰᱮᱞ ᱵᱷᱤᱛᱨᱤ ᱡᱚᱢ ᱧᱩ ᱪᱟᱞᱟᱜ ᱠᱟᱱᱟ᱾ ᱟᱪᱪᱷᱟ, ᱟᱪᱪᱷᱟ᱾ ᱦᱮᱸ᱾ ᱡᱟᱭᱦᱳᱠ, ᱱᱚᱰᱮ ᱛᱮᱦᱮᱧ ᱢᱟᱱᱮ ᱮᱛᱚ ᱨᱟᱹᱥᱠᱟᱹ ᱵᱩᱡᱷᱟᱹᱜ ᱠᱟᱱᱟ᱾ ᱛᱚ, ᱱᱚᱣᱟ ᱵᱟᱯᱞᱟ ᱚᱲᱟᱜ ᱠᱚᱨᱮ ᱧᱮᱞ ᱟᱠᱟᱱᱟ ᱡᱮ ᱟᱹᱰᱤ ᱟᱹᱰᱤ ᱟᱵᱚ ᱥᱟᱱᱛᱟᱲ ᱟᱹᱫᱤᱵᱟᱹᱥᱤ ᱟᱛᱳ ᱠᱚᱨᱮ ᱡᱮ ᱵᱟᱯᱞᱟ ᱚᱲᱟᱜ ᱫᱚ ᱢᱟᱹᱭᱤᱠ ᱵᱟᱡᱟᱣ ᱠᱟᱛᱮ ᱠᱚ ᱮᱱᱮᱡ ᱥᱮᱨᱮᱧᱟ, ᱠᱤᱱᱛᱩ ᱱᱚᱰᱮ ᱫᱚ ᱡᱟᱦᱟᱸ ᱧᱮᱞᱚᱜ ᱠᱟᱱᱟ ᱰᱟᱝᱡᱩᱲᱤ ᱟᱛᱳ ᱨᱮᱫᱚ, ᱱᱚᱰᱮ ᱫᱚ ᱟᱹᱰᱤ ᱦᱮᱸ, ᱱᱚᱰᱮ ᱫᱚ ᱞᱟᱭᱼᱞᱟᱠᱪᱟᱨ ᱜᱮ ᱮᱠᱷᱚᱱ ᱫᱚ ᱦᱟᱸᱜ ᱥᱟᱵ ᱫᱚᱦᱚ ᱢᱮᱱᱟᱜ ᱟᱠᱟᱫᱟ᱾ ᱦᱮᱸ, ᱦᱮᱸ᱾ ᱮᱵᱚᱝ ᱵᱤᱵᱷᱤᱱᱱᱚ ᱨᱚᱠᱚᱢᱟᱜ ᱟᱵᱚᱣᱟᱜ ᱡᱟᱦᱟᱸ ᱞᱟᱭᱼᱞᱟᱠᱪᱟᱨ ᱥᱚᱢᱟᱡᱽ ᱨᱮᱱᱟᱜ ᱟᱹᱨᱤᱪᱟᱹᱞᱤ ᱞᱮᱠᱟ ᱛᱮᱜᱮ ᱮᱱᱮᱡ ᱥᱮᱨᱮᱧ ᱛᱟᱞᱟ ᱛᱮᱜᱮ ᱟᱨᱠᱤ ᱟᱵᱚᱣᱟᱜ ᱡᱟᱦᱟᱸ ᱚᱱᱟ ᱥᱟᱨ ᱥᱟᱹᱜᱩᱱ ᱵᱟᱯᱞᱟ ᱠᱚᱫᱚ ᱵᱚᱱ ᱦᱟᱸᱜ ᱵᱚᱱ ᱠᱚᱨᱟᱣᱮᱫ ᱜᱮᱭᱟ᱾ ᱥᱟᱹᱜᱩᱱ ᱵᱟᱯᱞᱟ᱾ ᱦᱮᱸ, ᱥᱟᱹᱜᱩᱱ ᱵᱟᱯᱞᱟ ᱡᱟᱦᱟᱸ ᱦᱩᱭᱩᱜ ᱠᱟᱱᱟ᱾ ᱟᱪᱪᱷᱟ, ᱟᱪᱪᱷᱟ, ᱱᱚᱰᱮ ᱡᱮ ᱱᱚᱜᱼᱚᱭ ᱟᱵᱚ ᱵᱚᱱ ᱧᱮᱞ ᱮᱫᱟ ᱡᱮ ᱟᱹᱰᱤ ᱟᱹᱰᱤ ᱟᱭᱢᱟ ᱡᱟᱭᱜᱟ ᱨᱮ ᱟᱛᱳ ᱠᱚᱨᱮ ᱧᱮᱞᱚᱜ ᱠᱟᱱᱟ ᱡᱮ ᱢᱟᱱᱮ ᱰᱤᱡᱮ, ᱢᱟᱹᱭᱤᱠ ᱵᱟᱡᱟᱣ ᱠᱟᱛᱮ ᱞᱟᱠᱪᱟᱨ ᱮᱱᱮᱡ ᱥᱮᱨᱮᱧ ᱠᱚ ᱢᱟᱱᱮ ᱚᱱᱟ ᱠᱚ ᱪᱮᱫ ᱤᱧ ᱞᱟᱹᱭᱟ, ᱢᱟᱱᱮ ᱠᱚ ᱟᱫ ᱪᱟᱵᱟᱭᱮᱫᱟ᱾ ᱟᱫ ᱪᱟᱵᱟ᱾ ᱛᱚ ᱱᱚᱰᱮ ᱡᱟᱦᱟᱸ ᱱᱚᱰᱮ ᱮᱱᱮᱡ ᱥᱮᱨᱮᱧ ᱠᱚ ᱦᱩᱭᱩᱜ ᱠᱟᱱᱟ, ᱱᱚᱰᱮ ᱫᱚ ᱟᱹᱰᱤ ᱨᱟᱹᱥᱠᱟᱹ ᱥᱟᱺᱦᱤᱡ ᱞᱟᱠᱪᱟᱨ ᱮᱱᱮᱡ, ᱫᱚᱝ ᱮᱱᱮᱡ ᱥᱮᱨᱮᱧ ᱠᱚ ᱦᱩᱭᱩᱜ ᱠᱟᱱᱟ᱾ ᱦᱮᱸ, ᱱᱚᱰᱮ ᱫᱚ ᱟᱵᱚᱣᱟᱜ ᱥᱮᱨᱣᱟ ᱨᱮᱱᱟᱜ ᱜᱮ ᱡᱟᱦᱟᱸ ᱟᱨᱠᱤ ᱢᱮᱱᱟᱜ ᱛᱟᱵᱚᱱᱟ ᱮᱱᱮᱡ ᱥᱮᱨᱮᱧ, ᱚᱱᱟ ᱜᱮ ᱦᱟᱸᱜ, ᱚᱱᱟ ᱛᱟᱞᱟ ᱛᱮᱜᱮ ᱟᱵᱚᱣᱟᱜ ᱱᱚᱣᱟ ᱵᱟᱯᱞᱟ ᱚᱲᱟᱜ ᱠᱚᱫᱚ ᱦᱟᱸᱜ ᱵᱚᱱ ᱛᱟᱦᱞᱮ ᱠᱚᱨᱟᱣᱟ᱾ ᱟᱵᱮᱱ ᱢᱟ ᱞᱟᱹᱭ ᱵᱮᱱ ᱡᱮ ᱱᱚᱣᱟ ᱵᱟᱯᱞᱟ ᱚᱲᱟᱜ ᱨᱮᱫᱚ ᱰᱤᱡᱮ ᱵᱷᱟᱜᱮᱭᱟ ᱥᱮ ᱫᱚᱝ ᱮᱱᱮᱡ, ᱱᱚᱝᱠᱟ ᱟᱵᱚᱣᱟᱜ ᱞᱟᱠᱪᱟᱨ ᱮᱱᱮᱡ ᱥᱮᱨᱮᱧ, ᱱᱚᱣᱟ ᱠᱚ ᱵᱟᱧᱪᱟᱣ ᱫᱚᱦᱚᱭ ᱦᱩᱭᱩᱜᱼᱟ? ᱵᱟᱝ, ᱟᱨ ᱱᱚᱣᱟ ᱵᱟᱯᱞᱟ ᱚᱲᱟᱜ ᱨᱮᱫᱚ ᱟᱵᱚᱣᱟᱜ ᱡᱟᱦᱟᱸ ᱥᱚᱢᱟᱡᱽ ᱨᱮᱱᱟᱜ ᱟᱨᱠᱤ ᱞᱟᱭᱼᱞᱟᱠᱪᱟᱨ ᱟᱹᱨᱤᱪᱟᱹᱞᱤ ᱢᱮᱱᱟᱜ ᱟᱠᱟᱫ ᱛᱟᱵᱚᱱᱟ, ᱟᱵᱚᱣᱟᱜ ᱮᱱᱮᱡ ᱥᱮᱨᱮᱧ, ᱦᱳᱭ᱾ ᱚᱱᱟᱜᱮ ᱵᱷᱟᱜᱮᱭᱟ᱾ ᱰᱤᱡᱮ ᱫᱚ ᱵᱟᱝ ᱵᱷᱟᱜᱮᱭᱟ, ᱰᱤᱡᱮ ᱫᱚ ᱮᱴᱟᱜ ᱦᱚᱲᱟᱜ ᱠᱟᱱᱟ ᱛᱚ᱾ ᱟᱪᱪᱷᱟ, ᱟᱪᱪᱷᱟ᱾ ᱰᱤᱡᱮ ᱫᱚ ᱮᱠᱪᱩᱭᱮᱞᱤ ᱮᱴᱟᱜ ᱦᱚᱲᱟᱜ ᱠᱟᱱᱟ᱾ ᱟᱪᱪᱷᱟ᱾ ᱚᱱᱟ ᱫᱚ ᱪᱷᱟᱹᱛᱤᱠ ᱠᱚᱣᱟᱜ ᱟᱨᱠᱤ᱾ ᱦᱳᱭ᱾ ᱦᱳᱭ᱾ ᱛᱚ, ᱱᱚᱜᱼᱚᱭ ᱯᱮ ᱟᱸᱡᱚᱢ ᱠᱮᱜᱼᱟ ᱡᱮ ᱟᱵᱚ ᱵᱟᱯᱞᱟ, ᱡᱮ ᱱᱚᱜᱼᱚᱭ ᱟᱵᱚ ᱟᱹᱫᱤᱵᱟᱹᱥᱤ ᱡᱟᱦᱟᱸ ᱠᱚᱨᱮ ᱵᱚᱱ ᱵᱟᱯᱞᱟᱜᱼᱟ, ᱵᱟᱯᱞᱟ ᱚᱲᱟᱜ ᱨᱮ ᱧᱮᱞ ᱫᱟᱵᱚᱱ ᱡᱮ ᱱᱚᱜᱼᱚᱭ ᱱᱤᱛᱚᱜ ᱟᱵᱚᱨᱮᱱ ᱢᱟᱹᱡᱷᱤ ᱜᱚᱢᱠᱮ ᱞᱟᱹᱭᱟᱫ ᱵᱚᱱᱟᱭ ᱡᱮ ᱵᱤᱵᱷᱤᱱᱱᱚ ᱡᱟᱭᱜᱟ ᱨᱮ ᱧᱮᱞᱚᱜ ᱠᱟᱱᱟ ᱡᱮ ᱰᱤᱡᱮ ᱟᱛᱮᱫ ᱠᱚ ᱵᱟᱯᱞᱟᱜ ᱠᱟᱱᱟ, ᱠᱤᱱᱛᱩ ᱵᱟᱝᱟ, ᱟᱵᱚ ᱥᱟᱶᱛᱟ ᱥᱚᱢᱟᱡᱽ ᱨᱮ ᱡᱟᱦᱟᱸ ᱵᱟᱯᱞᱟ ᱨᱮᱱᱟᱜ ᱡᱟᱦᱟᱸ ᱫᱚᱝ ᱨᱮᱱᱟᱜ ᱡᱟᱦᱟᱸ ᱢᱤᱫᱴᱟᱝ ᱢᱟᱱᱮ ᱨᱟᱹᱥᱠᱟᱹ ᱵᱩᱡᱷᱟᱹᱜᱼᱟ, ᱱᱚᱣᱟ ᱫᱚ ᱢᱤᱫᱴᱟᱝ ᱞᱟᱠᱪᱟᱨ ᱠᱟᱱ ᱥᱮᱨᱮᱧ ᱛᱟᱞᱟᱛᱮ ᱡᱮ ᱫᱚᱝ ᱚᱲᱟᱜ, ᱫᱚᱝ ᱠᱟᱱᱟ ᱢᱮᱱᱛᱮ, ᱢᱟᱱᱮ ᱫᱚᱝ ᱠᱚ ᱱᱚᱰᱮ ᱠᱚ ᱵᱟᱯᱞᱟᱜ ᱠᱟᱱᱟ ᱢᱮᱱᱛᱮ ᱫᱚᱝ ᱮᱱᱮᱡ ᱞᱮᱠᱷᱟᱱ ᱜᱮᱢ ᱵᱩᱡᱷᱟᱹᱣᱟ, ᱛᱩᱢᱫᱟᱜ ᱴᱟᱢᱟᱠ ᱨᱮᱱᱟᱜ ᱡᱟᱦᱟᱸ ᱨᱟᱹᱲ ᱟᱸᱡᱚᱢᱚᱜᱼᱟ, ᱦᱳᱭ᱾ ᱱᱚᱣᱟ ᱨᱮᱜᱮ ᱟᱹᱰᱤ ᱨᱟᱹᱥᱠᱟᱹ ᱥᱟᱞᱟᱜ ᱵᱩᱡᱷᱟᱹᱜᱼᱟ᱾ ᱦᱳᱭ, ᱦᱳᱭ᱾ ᱴᱷᱤᱠ ᱜᱮᱭᱟ᱾ ᱟᱪᱪᱷᱟ, ᱟᱵᱮᱱᱟᱜ ᱧᱩᱛᱩᱢ? ᱦᱮᱸ, ᱟᱹᱞᱤᱧᱟᱜ ᱧᱩᱛᱩᱢ ᱫᱚ ᱦᱩᱭᱩᱜ ᱠᱟᱱᱟ ᱵᱤᱥᱥᱚᱡᱤᱛ ᱵᱟᱥᱠᱮ᱾ ᱟᱪᱪᱷᱟ᱾ ᱦᱮᱸ᱾ ᱱᱚᱣᱟ ᱫᱚ ᱚᱠᱟ ᱟᱹᱛᱩ ᱠᱟᱱᱟ? ᱱᱚᱣᱟ ᱫᱚ ᱰᱟᱝᱡᱩᱲᱤ, ᱰᱟᱝᱡᱩᱲᱤ᱾ ᱟᱨ ᱯᱳᱥᱴ ᱚᱯᱷᱤᱥ? ᱯᱳᱥᱴ ᱚᱯᱷᱤᱥ ᱵᱤᱵᱚᱲᱫᱟ, ᱛᱷᱟᱱᱟ ᱛᱟᱞᱰᱟᱝᱨᱟ, ᱟᱨ ᱡᱮᱞᱟ ᱵᱟᱸᱠᱩᱲᱟ᱾ ᱦᱮᱸ, ᱡᱚᱦᱟᱨ ᱜᱮ᱾ ᱡᱚᱦᱟᱨ ᱜᱮ᱾ ᱟᱪᱪᱷᱟ, ᱜᱚᱢᱠᱮ, ᱟᱫᱚ ᱚᱱᱛᱮ ᱦᱟᱸᱜ ᱠᱷᱟᱱ ᱫᱚᱝ ᱮᱱᱮᱡ ᱦᱩᱭᱩᱜ ᱠᱟᱱᱟ, ᱟᱫᱚ ᱚᱱᱛᱮ ᱦᱟᱸᱜ ᱠᱷᱟᱱ ᱪᱟᱞᱟᱣ ᱞᱮᱱ ᱜᱮ, ᱪᱮᱫ ᱞᱮᱠᱟ ᱨᱟᱹᱥᱠᱟᱹ ᱥᱟᱺᱦᱤᱡ, ᱟᱹᱰᱤ ᱨᱟᱹᱥᱠᱟᱹ ᱥᱟᱺᱦᱤᱡ ᱡᱟᱸᱠ ᱡᱚᱢᱚᱠ ᱠᱚ ᱮᱱᱮᱡ ᱮᱫᱟ᱾ ᱟᱵᱚᱣᱟᱜ ᱫᱚᱝ ᱮᱱᱮᱡ ᱫᱚ ᱢᱟᱱᱮ ᱟᱹᱰᱤ ᱨᱟᱹᱥᱠᱟᱹ ᱨᱮᱱᱟᱜ, ᱵᱟᱯᱞᱟ ᱚᱲᱟᱜ ᱢᱟᱱᱮ ᱮᱛᱚ ᱢᱚᱡᱽ ᱵᱩᱡᱷᱟᱹᱜ ᱠᱟᱱᱟ ᱡᱮ ᱱᱚᱰᱮ ᱡᱮ ᱢᱤᱫᱴᱟᱝ ᱫᱚᱝ ᱨᱩ ᱥᱟᱰᱮ ᱠᱟᱛᱮ ᱮᱱᱮᱡ ᱠᱟᱱᱟ ᱠᱚ ᱵᱟᱯᱞᱟ ᱚᱲᱟᱜ, ᱱᱚᱣᱟ ᱫᱚ ᱛᱤᱱᱟᱹᱜ ᱢᱚᱡᱽ ᱵᱩᱡᱷᱟᱹᱜ ᱠᱟᱱᱟ ᱡᱮ ᱱᱚᱣᱟ ᱫᱚ ᱵᱟᱯᱞᱟ ᱚᱲᱟᱜ ᱦᱩᱭᱩᱜ ᱠᱟᱱᱟ ᱢᱮᱱᱛᱮ᱾ ᱦᱮᱸ᱾ ᱟᱪᱪᱷᱟ, ᱚᱱᱛᱮ ᱜᱮ, ᱦᱮᱸ, ᱚᱱᱛᱮ ᱜᱮ ᱪᱟᱞᱟᱣ ᱞᱮᱱ ᱜᱮ, ᱦᱮᱸ ᱥᱮ? ᱠᱟᱹᱴᱤᱡ, ᱦᱮᱸ, ᱴᱷᱤᱠ ᱟᱪᱷᱮ᱾ ᱟᱫᱚ ᱠᱷᱟᱸᱰᱟ ᱫᱟᱜ ᱵᱚᱱ ᱧᱮᱞᱟ᱾ ᱠᱷᱟᱸᱰᱟ ᱫᱟᱜ ᱱᱚᱰᱮ ᱮᱛᱚᱦᱚᱵ ᱟᱠᱟᱱᱟ᱾ ᱟᱫᱚ ᱠᱷᱟᱸᱰᱟ ᱫᱟᱜ ᱚᱠᱟ ᱞᱮᱠᱟ ᱦᱩᱭᱩᱜ ᱠᱟᱱᱟ, ᱚᱱᱟ ᱜᱮᱵᱚᱱ ᱧᱮᱞ ᱞᱮᱜᱮ᱾ ᱪᱚᱞᱚ, ᱚᱱᱟ ᱠᱷᱟᱸᱰᱟ ᱫᱟᱜ ᱧᱮᱞ ᱵᱚᱱ ᱪᱟᱞᱟᱣ ᱞᱮᱱ ᱜᱮ᱾ ᱪᱟᱵᱟᱜ ᱠᱟᱱ ᱞᱮᱠᱟ ᱢᱚᱱᱮ ᱦᱩᱭᱩᱜ ᱠᱟᱱᱟ᱾ ᱪᱟᱢᱮᱰᱟ ᱞᱟᱛᱟᱨ ᱨᱮ ᱡᱤᱭᱟᱹᱲᱤ ᱠᱟᱱᱟᱭ ᱨᱚᱵᱚᱱᱤᱠᱟ᱾ ᱡᱤᱭᱟᱹᱲᱤ ᱠᱟᱱᱟᱭ ᱨᱚᱵᱚᱱᱤᱠᱟ᱾ ᱟᱫᱚ ᱱᱚᱰᱮ ᱢᱟᱹᱭ ᱱᱚᱰᱮ ᱫᱩᱲᱩᱵ ᱟᱠᱟᱱᱟᱭ, ᱚᱱᱟ ᱟᱥᱚᱱ ᱨᱮ ᱫᱩᱲᱩᱵ ᱟᱠᱟᱱᱟᱭ᱾ ᱛᱚ ᱱᱚᱰᱮ ᱢᱤᱫᱴᱟᱝ ᱠᱟᱹᱢᱤ ᱪᱟᱞᱟᱜ ᱠᱟᱱᱟ᱾ ᱛᱚ ᱱᱚᱰᱮ ᱟᱹᱰᱤ ᱯᱨᱮᱡᱮᱱᱴᱮᱥᱚᱱ ᱠᱚᱠᱚ ᱮᱢᱟᱭ ᱠᱟᱱᱟ᱾ ᱟᱫᱚ ᱱᱚᱜᱼᱚ ᱱᱚᱰᱮ ᱟᱹᱰᱤ ᱟᱭᱢᱟ ᱯᱮᱲᱟ ᱠᱚᱠᱚ ᱦᱮᱡ ᱟᱠᱟᱱᱟ᱾ ᱱᱚᱰᱮ ᱱᱚᱜᱼᱚᱭ ᱜᱮᱸᱫᱟᱜ ᱠᱚ ᱥᱮ ᱡᱟᱦᱟᱸ ᱯᱨᱮᱡᱮᱱᱴᱮᱥᱚᱱ ᱠᱚ ᱮᱢᱟ ᱠᱚ ᱠᱟᱱᱟ᱾ ᱦᱮᱡ ᱟᱠᱟᱱᱟ ᱠᱚ ᱯᱮᱲᱟ ᱠᱚ᱾ ᱟᱫᱚ ᱱᱚᱜᱼᱚᱭ ᱜᱮᱸᱫᱟᱜ ᱠᱚᱠᱚ ᱮᱢᱟᱭ ᱠᱟᱱᱟ, ᱢᱟᱹᱭ ᱠᱚ ᱮᱢᱟᱭ ᱠᱟᱱᱟ᱾ ᱟᱫᱚ ᱚᱱᱟᱜᱮ᱾ ᱱᱚᱰᱮ ᱢᱟᱹᱭ ᱫᱩᱲᱩᱵ ᱟᱠᱟᱱᱟ᱾ ᱦᱮᱸ, ᱟᱪᱪᱷᱟ, ᱟᱪᱪᱷᱟ ᱢᱟᱹᱭ, ᱱᱚᱰᱮ ᱫᱚ ᱪᱮᱫ ᱠᱟᱹᱢᱤ ᱦᱩᱭᱩᱜ ᱠᱟᱱᱟ? ᱠᱷᱟᱸᱰᱟ ᱫᱟᱜ ᱨᱮᱱᱟᱜ ᱠᱟᱹᱢᱤ ᱠᱚ ᱦᱩᱭᱩᱜ ᱠᱟᱱᱟ, ᱞᱟᱦᱟ ᱠᱟᱜ ᱦᱩᱭᱩᱜ ᱠᱟᱱᱟ ᱚᱱᱟ ᱠᱚ᱾ ᱚ, ᱟᱪᱪᱷᱟ, ᱟᱪᱪᱷᱟ᱾ ᱟᱪᱪᱷᱟ ᱜᱚᱢᱠᱮ, ᱱᱚᱰᱮ ᱡᱮ ᱦᱚᱸᱜᱼᱚᱭ ᱢᱤᱫᱴᱟᱝ ᱠᱟᱹᱢᱤ ᱦᱚᱨᱟ ᱪᱟᱞᱟᱜ ᱠᱟᱱᱟ, ᱦᱮᱸ, ᱱᱚᱣᱟ ᱫᱚ ᱪᱮᱫ ᱠᱟᱹᱢᱤ ᱦᱚᱨᱟ ᱪᱟᱞᱟᱜ ᱠᱟᱱᱟ? ᱱᱚᱣᱟ ᱫᱚ ᱵᱟᱯᱞᱟ ᱨᱮᱱᱟᱜ ᱡᱟᱦᱟᱸ ᱠᱩᱲᱤ ᱜᱤᱫᱽᱨᱟᱹᱣᱟᱜ ᱡᱟᱦᱟᱸ ᱮᱯᱮᱢ ᱪᱟᱯᱟᱞ, ᱠᱷᱟᱸᱰᱟ ᱫᱟᱜ ᱨᱮᱱᱟᱜ ᱡᱟᱦᱟᱸ ᱠᱚ ᱟᱨᱠᱤ ᱮᱯᱮᱢ ᱪᱟᱯᱟᱞ ᱦᱩᱭᱩᱜᱼᱟ, ᱚᱱᱟ ᱠᱚ ᱯᱮᱲᱟ ᱯᱩᱨᱵᱩ ᱡᱟᱦᱟᱸ ᱱᱮᱣᱛᱟ ᱯᱮᱲᱟ ᱠᱚ, ᱟᱪᱪᱷᱟ, ᱟᱪᱪᱷᱟ᱾ ᱚᱱᱟ ᱠᱚ ᱠᱩᱲᱤ ᱜᱤᱫᱽᱨᱟᱹ ᱢᱟᱹᱱ ᱞᱮᱠᱟ ᱠᱚ ᱮᱢᱟᱭ ᱠᱟᱱᱟ᱾ ᱟᱪᱪᱷᱟ, ᱟᱪᱪᱷᱟ᱾ ᱟᱫᱚ ᱱᱩᱠᱩ ᱡᱮ ᱱᱚᱰᱮ ᱟᱭᱳ ᱛᱟᱠᱚ, ᱵᱟᱵᱟ ᱛᱟᱠᱚ ᱥᱮᱴᱮᱨ ᱟᱠᱟᱱᱟ, ᱱᱚᱰᱮ ᱠᱚ ᱦᱮᱡ ᱟᱠᱟᱱᱟ, ᱱᱩᱠᱩ ᱫᱚ ᱚᱠᱚᱭ ᱠᱚ ᱠᱟᱱᱟ ᱠᱚ, ᱪᱮᱫᱟᱜ ᱱᱚᱰᱮ ᱠᱚ ᱦᱮᱡ ᱟᱠᱟᱱᱟ? ᱱᱚᱰᱮ ᱱᱩᱠᱩ ᱫᱚ ᱡᱚᱛᱚ ᱯᱮᱲᱟ ᱠᱟᱱ ᱜᱮᱭᱟ ᱠᱚ᱾ ᱟᱪᱪᱷᱟ᱾ ᱦᱮᱸ, ᱟᱨ ᱠᱤᱪᱷᱩ ᱫᱚ ᱟᱛᱳ ᱨᱮᱱ ᱜᱚᱢᱠᱮ ᱠᱚ ᱦᱮᱱᱟᱜ ᱠᱚᱣᱟ, ᱟᱭᱳ ᱠᱚ, ᱟᱪᱪᱷᱟ᱾ ᱢᱟᱹᱡᱷᱤ ᱢᱟᱯᱟᱡᱤ ᱠᱚ, ᱚᱱᱟ ᱧᱮᱞ ᱥᱟᱸᱜᱮ ᱞᱟᱹᱜᱤᱫ ᱛᱮ, ᱟᱪᱪᱷᱟ, ᱟᱪᱪᱷᱟ᱾ ᱟᱨᱚ ᱟᱛᱳ ᱨᱮᱱ ᱜᱩᱱᱤ ᱜᱩᱨᱤᱵ ᱠᱚ, ᱟᱪᱪᱷᱟ, ᱟᱪᱪᱷᱟ᱾ ᱱᱩᱠᱩ ᱠᱚᱠᱚ ᱧᱮᱞ ᱫᱟᱠᱚ᱾ ᱦᱮᱸ᱾ ᱟᱫᱚ ᱱᱚᱣᱟ ᱫᱚ ᱟᱵᱚᱣᱟᱜ ᱥᱟᱶᱛᱟ ᱥᱚᱢᱟᱡᱽ ᱨᱮ ᱱᱚᱣᱟ ᱠᱟᱹᱢᱤ ᱫᱚ ᱟᱵᱚ ᱫᱚ ᱫᱤᱨᱜᱷᱚ ᱫᱤᱱ ᱱᱚᱝᱠᱟ ᱠᱚ ᱠᱚᱨᱟᱣ ᱟᱹᱜᱩᱭᱮᱫᱟ ᱥᱮ? ᱦᱮᱸ, ᱦᱮᱸ᱾ ᱱᱚᱣᱟ ᱫᱚ ᱟᱵᱚᱣᱟᱜ ᱥᱮᱫᱟᱭ ᱠᱷᱚᱱ ᱜᱮ ᱱᱚᱝᱠᱟᱱᱟᱜ ᱯᱚᱨᱵᱚ ᱟᱵᱚᱣᱟᱜ ᱫᱚ ᱪᱟᱞᱟᱣ ᱤᱫᱤ ᱟᱠᱟᱱᱟ ᱟᱨ ᱱᱤᱛ ᱦᱚᱸ ᱪᱟᱞᱟᱜ ᱠᱟᱱᱟ᱾ ᱦᱮᱸ᱾ ᱟᱨ ᱱᱚᱝᱠᱟ ᱪᱟᱞᱟᱜ ᱢᱟ, ᱱᱚᱝᱠᱟ ᱠᱚ ᱠᱚᱨᱟᱣ ᱢᱟ, ᱱᱚᱣᱟ ᱜᱮ ᱟᱵᱚ ᱵᱚᱱ ᱫᱚᱦᱚ ᱤᱫᱤᱭᱟ, ᱱᱚᱣᱟ ᱜᱮ ᱟᱵᱚᱣᱟᱜ ᱢᱟᱱᱮ ᱠᱟᱹᱢᱤ ᱦᱚᱨᱟ ᱠᱟᱱᱟ᱾ ᱱᱚᱝᱠᱟ ᱵᱟᱵᱚᱱ ᱫᱚᱦᱚ ᱤᱫᱤ ᱞᱮᱠᱷᱟᱱ ᱛᱚ ᱟᱵᱚᱣᱟᱜ ᱦᱟᱯᱮᱱ ᱫᱤᱱ ᱨᱮᱱ ᱯᱚᱱ ᱯᱚᱝᱲᱟ ᱱᱚᱣᱟ ᱠᱚ ᱪᱤᱠᱟᱹ ᱛᱮᱠᱚ ᱠᱟᱹᱢᱤᱭᱟ? ᱟᱪᱪᱷᱟ, ᱟᱪᱪᱷᱟ, ᱦᱮᱸ᱾ ᱱᱚᱣᱟ ᱠᱚ ᱧᱮᱞ ᱥᱮᱬᱟ ᱤᱫᱤᱭᱟ ᱛᱚ᱾ ᱚᱵᱚᱥᱥᱳᱭ᱾ ᱟᱨ ᱱᱚᱣᱟ ᱠᱚ ᱱᱤᱛᱚᱜ ᱯᱚᱱ ᱯᱚᱝᱲᱟ ᱠᱚ ᱧᱮᱞ ᱤᱫᱤ ᱞᱮᱠᱷᱟᱱ ᱡᱮ ᱦᱟᱯᱲᱟᱢ ᱠᱚ, ᱵᱟᱵᱟ ᱛᱟᱠᱚ ᱱᱚᱜᱼᱚ ᱱᱚᱝᱠᱟᱱᱟᱜ ᱠᱟᱹᱢᱤ ᱦᱚᱨᱟ ᱠᱚ ᱩᱫᱩᱜ ᱟᱠᱟᱫ ᱵᱚᱱᱟ, ᱱᱚᱝᱠᱟ ᱵᱚᱱ ᱠᱟᱹᱢᱤ ᱦᱚᱨᱟᱭᱟ᱾ ᱤᱱᱟᱹ ᱜᱮᱛᱚ᱾ ᱴᱷᱤᱠ ᱜᱮᱭᱟ᱾ ᱟᱪᱪᱷᱟ, ᱟᱵᱮᱱᱟᱜ ᱧᱩᱛᱩᱢ? ᱟᱹᱞᱤᱧᱟᱜ ᱧᱩᱛᱩᱢ ᱫᱚ ᱦᱩᱭᱩᱜ ᱠᱟᱱᱟ ᱥᱳᱢᱱᱟᱛᱷ ᱢᱟᱱᱰᱤ, ᱱᱚᱣᱟ ᱟᱛᱳ ᱨᱮᱱ ᱜᱮ ᱢᱤᱫᱴᱟᱝ ᱜᱩᱱᱤ ᱜᱩᱨᱤᱵ ᱦᱚᱲ ᱠᱟᱱᱟ᱾ ᱟᱪᱪᱷᱟ, ᱟᱪᱪᱷᱟ᱾ ᱦᱮᱸ, ᱡᱚᱦᱟᱨ ᱜᱮ᱾ ᱡᱚᱦᱟᱨ᱾ ᱟᱫᱚ ᱱᱚᱰᱮ ᱱᱚᱜᱼᱚᱭ ᱵᱟᱯᱞᱟ ᱦᱩᱭᱩᱜ ᱠᱟᱱᱟ, ᱵᱟᱯᱞᱟ ᱠᱟᱹᱢᱤ ᱨᱮ ᱵᱷᱚᱡᱽ ᱠᱚ ᱡᱚᱢᱮᱫᱼᱟ᱾ ᱟᱫᱚ ᱤᱧ ᱦᱚᱸ ᱚᱱᱟ, ᱛᱟᱦᱞᱮ ᱵᱷᱚᱡᱽ ᱱᱚᱰᱮ ᱠᱚ ᱡᱚᱢ ᱮᱫᱟ, ᱟᱫᱚ ᱤᱧ ᱦᱚᱸ ᱚᱱᱛᱮᱧ ᱞᱟᱦᱟ ᱪᱟᱞᱟᱜ ᱠᱟᱱᱟ᱾ ᱟᱫᱚ ᱚᱸᱰᱮ ᱟᱵᱚ ᱵᱚᱱ, ᱪᱚᱞᱚ ᱵᱚᱱ ᱧᱮᱞ ᱞᱮᱜᱮ ᱪᱮᱫ ᱞᱮᱠᱟ ᱡᱚᱢ ᱧᱩ ᱪᱟᱞᱟᱜ ᱠᱟᱱᱟ᱾ ᱟᱨ ᱱᱚᱰᱮ ᱱᱚᱜᱼᱚᱭ ᱡᱚᱢ ᱠᱚ ᱫᱩᱲᱩᱵ ᱟᱠᱟᱱᱟ᱾ ᱟᱹᱰᱤ ᱡᱚᱢ ᱧᱩ ᱪᱟᱞᱟᱜ ᱠᱟᱱᱟ᱾ ᱟᱨ ᱡᱚᱢ ᱫᱟᱠᱚ᱾ ᱟᱫᱚ ᱦᱚᱸᱜᱼᱚ ᱱᱚᱛᱮ ᱵᱚᱱ ᱠᱩᱞᱤ ᱠᱚ ᱪᱮᱫ ᱞᱮᱠᱟ ᱡᱚᱢ ᱠᱚ ᱦᱩᱭᱩᱜ ᱠᱟᱱᱟ᱾ ᱟᱪᱪᱷᱟ ᱢᱟᱹᱭ, ᱱᱚᱰᱮ ᱪᱮᱫ ᱦᱩᱭᱩᱜ ᱠᱟᱱᱟ ᱱᱚᱰᱮ ᱫᱚ? ᱵᱟᱯᱞᱟ ᱚᱲᱟᱜ ᱦᱩᱭᱩᱜ ᱠᱟᱱᱟ᱾ ᱵᱟᱯᱞᱟ ᱚᱲᱟᱜ ᱦᱩᱭᱩᱜ ᱠᱟᱱᱟ᱾ ᱟᱨ ᱱᱚᱰᱮ ᱯᱮ ᱫᱩᱲᱩᱵ ᱠᱟᱱᱟ, ᱪᱮᱫ ᱞᱟᱹᱜᱤᱫ ᱯᱮ ᱫᱩᱲᱩᱵ ᱠᱟᱱᱟ? ᱡᱚᱢ ᱞᱟᱹᱜᱤᱫ᱾ ᱡᱚᱢ ᱫᱟᱯᱮ, ᱵᱷᱚᱡᱽ ᱵᱚ ᱡᱚᱢ ᱫᱟ, ᱵᱟᱯᱞᱟ ᱚᱲᱟᱜ ᱨᱮᱱᱟᱜ ᱡᱚᱢ, ᱦᱮᱸ ᱥᱮ? ᱟᱪᱪᱷᱟ, ᱪᱮᱫ ᱞᱮᱠᱟ ᱠᱚ ᱵᱮᱱᱟᱣ ᱠᱟᱫᱟ? ᱡᱚᱢ ᱠᱚ ᱵᱷᱟᱜᱮ ᱪᱟᱞᱟᱜ ᱠᱟᱱᱟ ᱛᱚ? ᱦᱮᱸ, ᱮᱠᱫᱚᱢ᱾ ᱟᱹᱰᱤ ᱵᱮᱥ ᱜᱮ, ᱦᱮᱸ ᱥᱮ? ᱟᱪᱪᱷᱟ, ᱟᱫᱚ ᱱᱚᱰᱮ ᱡᱮ ᱱᱚᱜᱼᱚᱭ ᱵᱟᱯᱞᱟ ᱚᱲᱟᱜ ᱦᱩᱭᱩᱜ ᱠᱟᱱᱟ, ᱛᱤᱱᱟᱹᱜ ᱨᱟᱹᱥᱠᱟᱹᱢ ᱵᱩᱡᱷᱟᱹᱣ ᱮᱫᱟ? ᱟᱹᱰᱤ ᱡᱳᱨ᱾ ᱟᱹᱰᱤ ᱡᱳᱨ᱾ ᱚᱠᱟ ᱠᱷᱚᱱ ᱯᱮ ᱦᱤᱡᱩᱜ ᱠᱟᱱᱟ ᱵᱟᱯᱞᱟ? ᱟᱞᱮ ᱱᱚᱰᱮ ᱟᱹᱛᱩ ᱨᱮᱱ ᱜᱮ ᱠᱟᱱᱟᱞᱮ᱾ ᱟᱯᱮ ᱫᱚ? ᱟᱹᱛᱩ ᱨᱮᱱ ᱜᱮ ᱠᱟᱱᱟᱞᱮ᱾ ᱟᱪᱪᱷᱟ, ᱚᱠᱟ ᱠᱷᱚᱱ ᱵᱟᱹᱨᱭᱟᱹᱛ ᱠᱚᱠᱚ ᱦᱤᱡᱩᱜ ᱠᱟᱱᱟ? ᱦᱮᱸ᱾ ᱢᱟᱱᱮ ᱥᱩᱥᱩᱱᱤᱭᱟᱹ ᱥᱮᱫ ᱠᱷᱚᱱ, ᱦᱮᱸ᱾ ᱦᱮᱸ ᱥᱮ? ᱦᱮᱸ᱾ ᱟᱫᱚ ᱦᱟᱸᱜ ᱠᱷᱟᱱ ᱟᱹᱰᱤ ᱨᱟᱹᱥᱠᱟᱹ ᱥᱟᱺᱦᱤᱡ ᱠᱚ ᱦᱤᱡᱩᱜ ᱠᱟᱱᱟ᱾ ᱦᱮᱸ, ᱦᱮᱸ᱾ ᱟᱯᱮ ᱦᱟᱸᱜ ᱠᱷᱟᱱ ᱵᱟᱯᱞᱟ ᱨᱮᱦᱚᱸ ᱟᱹᱰᱤ ᱨᱟᱹᱥᱠᱟᱹ ᱯᱮ ᱵᱩᱡᱷᱟᱹᱣᱟ, ᱦᱮᱸ᱾ ᱦᱮᱸ ᱥᱮ? ᱦᱮᱸ᱾ ᱟᱫᱚ ᱚᱱᱟ ᱛᱮᱜᱮ ᱟᱯᱮ ᱦᱟᱸᱜ ᱟᱹᱰᱤ ᱨᱟᱹᱥᱠᱟᱹ ᱛᱮ ᱱᱚᱰᱮ ᱦᱚᱸ ᱛᱮᱦᱮᱧ ᱡᱚᱢ ᱧᱩ ᱠᱚ ᱪᱟᱞᱟᱜ ᱠᱟᱱᱟ, ᱟᱫᱚ ᱟᱯᱮ ᱯᱮ ᱡᱚᱢ ᱮᱫᱟ᱾ ᱟᱨ ᱪᱮᱫ ᱠᱚᱠᱚ ᱩᱛᱩ ᱟᱠᱟᱫ ᱯᱮᱭᱟ? ᱳᱭ ᱥᱚᱵᱽᱡᱤ ᱩᱛᱩ, ᱟᱹᱞᱩ ᱯᱳᱥᱛᱚ, ᱟᱹᱞᱩ ᱠᱚ, ᱟᱲᱟᱜ, ᱦᱮᱸ᱾ ᱵᱷᱟᱹᱡᱤ, ᱟᱪᱪᱷᱟ, ᱟᱨ ᱟᱪᱪᱷᱟ᱾ ᱚᱱᱟ ᱡᱤᱞ ᱩᱛᱩ᱾ ᱟᱪᱪᱷᱟ, ᱟᱪᱪᱷᱟ᱾ ᱟᱨᱚ ᱢᱮᱱᱩ ᱢᱮᱱᱟᱜᱼᱟ᱾ ᱟᱨᱚ ᱢᱮᱱᱟᱜᱼᱟ, ᱟᱨ ᱢᱤᱥᱴᱤ ᱠᱚᱦᱚᱸ ᱢᱮᱱᱟᱜᱼᱟ᱾ ᱢᱤᱥᱴᱤ, ᱯᱟᱭᱮᱥ, ᱥᱚᱵ᱾ ᱯᱟᱭᱮᱥ ᱠᱚ᱾ ᱛᱟᱦᱞᱮ ᱵᱟᱯᱞᱟ ᱛᱮᱦᱮᱧ ᱟᱹᱰᱤ ᱡᱟᱠ ᱡᱚᱢᱚᱠ ᱛᱮ ᱦᱩᱭᱩᱜ ᱠᱟᱱᱟ᱾ ᱦᱮᱸ᱾ ᱟᱨ ᱫᱚᱝ ᱯᱮ ᱮᱱᱮᱡ ᱜᱮᱭᱟ ᱥᱮ? ᱮᱱᱮᱡ ᱠᱮᱫᱟᱞᱮ᱾ ᱨᱟᱹᱥᱠᱟᱹ ᱠᱮᱫᱟ ᱯᱮ ᱫᱚᱢᱮ? ᱦᱮᱸ᱾ ᱟᱪᱪᱷᱟ, ᱟᱪᱪᱷᱟ᱾ ᱟᱪᱪᱷᱟ ᱢᱟ, ᱧᱩᱛᱩᱢ ᱪᱮᱫ ᱛᱟᱢ? ᱢᱟᱱᱚᱥᱨᱤ ᱦᱮᱢᱵᱨᱚᱢ᱾ ᱟᱪᱪᱷᱟ, ᱚᱲᱟᱜ ᱫᱚ? ᱰᱟᱝᱜᱩᱲᱤ᱾ ᱰᱟᱝᱜᱩᱲᱤ ᱨᱮ᱾ ᱟᱪᱪᱷᱟ, ᱟᱪᱪᱷᱟ, ᱴᱷᱤᱠ ᱜᱮᱭᱟ᱾ ᱚᱱᱛᱮ ᱛᱩᱢᱫᱟᱜ ᱴᱟᱢᱟᱠ ᱥᱟᱰᱮ ᱠᱟᱱᱟ, ᱫᱚᱝ ᱠᱚ ᱮᱱᱮᱡ ᱮᱫᱟ, ᱟᱨ ᱱᱚᱛᱮ ᱱᱚᱜᱼᱚᱭ ᱵᱷᱚᱡᱽ ᱠᱚ ᱡᱚᱢᱮᱜᱼᱟ᱾ ᱟᱨ ᱟᱹᱰᱤ ᱨᱟᱹᱥᱠᱟᱹ ᱥᱟᱞᱟᱜ ᱱᱚᱰᱮ ᱵᱷᱚᱡᱽ ᱨᱮ ᱡᱚᱢ ᱠᱚ ᱫᱩᱲᱩᱵ ᱟᱠᱟᱱᱟ᱾ ᱟᱫᱚ ᱦᱚᱸᱜᱼᱚ ᱱᱚᱰᱮ ᱦᱟᱸᱜ ᱠᱷᱟᱱ ᱟᱨᱚ ᱢᱤᱫᱴᱟᱝ ᱢᱟᱹᱭ ᱧᱟᱢ ᱠᱟᱫᱮᱭᱟ, ᱟᱫᱚ ᱩᱱᱤ ᱢᱟᱹᱭ ᱠᱩᱞᱤᱭᱮᱭᱟ᱾ ᱟᱪᱪᱷᱟ ᱢᱟᱹᱭ, ᱟᱢ ᱱᱚᱰᱮ ᱪᱮᱫ ᱮᱢ ᱪᱤᱠᱟᱹᱭᱟ? ᱪᱮᱫ ᱦᱩᱭᱩᱜ ᱠᱟᱱᱟ ᱱᱚᱰᱮ? ᱤᱧ ᱫᱚ ᱯᱮᱲᱟᱧ ᱦᱮᱡ ᱟᱠᱟᱱᱟ ᱱᱚᱰᱮ᱾ ᱟᱨ ᱱᱚᱰᱮ ᱵᱟᱯᱞᱟ ᱚᱲᱟᱜ ᱦᱩᱭᱩᱜ ᱠᱟᱱᱟ? ᱵᱟᱯᱞᱟ ᱚᱲᱟᱜ᱾ ᱛᱟᱦᱞᱮ ᱵᱟᱯᱞᱟ ᱚᱲᱟᱜ ᱛᱤᱱᱟᱹᱜ ᱨᱟᱹᱥᱠᱟᱹ ᱥᱟᱺᱦᱤᱡ ᱦᱩᱭᱩᱜ ᱠᱟᱱᱟ? ᱟᱹᱰᱤ ᱨᱟᱹᱥᱠᱟᱹ᱾ ᱟᱹᱰᱤ ᱨᱟᱹᱥᱠᱟᱹ᱾ ᱟᱨ ᱫᱚᱝ ᱠᱚ ᱮᱱᱮᱡ ᱪᱮᱫ ᱞᱮᱠᱟ ᱦᱩᱭᱩᱜ ᱠᱟᱱᱟ? ᱟᱹᱰᱤ ᱨᱟᱹᱥᱠᱟᱹ᱾ ᱤᱧ ᱥᱮᱫ ᱠᱚᱭᱚᱜ ᱢᱮ᱾ ᱟᱫᱚ ᱟᱹᱰᱤ ᱨᱟᱹᱥᱠᱟᱹ ᱥᱟᱺᱦᱤᱡ ᱦᱩᱭᱩᱜ ᱠᱟᱱᱟ ᱛᱚ? ᱟᱪᱪᱷᱟ, ᱛᱟᱦᱞᱮ ᱱᱚᱰᱮ ᱫᱚ ᱡᱚᱢ ᱧᱩ ᱠᱚ ᱪᱟᱞᱟᱜ ᱠᱟᱱᱟ? ᱡᱚᱢ ᱧᱩ ᱠᱚ ᱪᱟᱞᱟᱜ ᱠᱟᱱᱟ᱾ ᱛᱟᱦᱞᱮ ᱪᱮᱫ ᱠᱚᱠᱚ ᱱᱚᱰᱮ ᱨᱟᱱᱱᱟ ᱴᱟᱱᱱᱟ ᱪᱮᱫ ᱠᱚ ᱦᱩᱭ ᱠᱟᱱᱟ? ᱡᱚᱛᱚ ᱜᱮ ᱦᱩᱭ ᱠᱟᱱᱟ᱾ ᱦᱳᱭ, ᱨᱚᱥᱚᱜᱳᱞᱞᱟ, ᱯᱟᱯᱚᱲ᱾ ᱟᱹᱰᱤ ᱞᱟᱡᱟᱜ ᱠᱟᱱᱟ᱾ ᱟᱞᱚᱢ ᱞᱟᱡᱟᱜᱼᱟ, ᱞᱟᱹᱭ ᱢᱮ᱾ ᱨᱚᱥᱚᱜᱳᱞᱞᱟ, ᱯᱟᱯᱚᱲ, ᱪᱟᱴᱱᱤ, ᱦᱳᱭ᱾ ᱯᱟᱭᱮᱥ, ᱢᱟᱝᱥᱚ᱾ ᱟᱫᱚ ᱢᱮᱱᱩ ᱠᱚᱫᱚ ᱵᱷᱟᱜᱮ ᱜᱮ ᱦᱩᱭ ᱠᱟᱱᱟ, ᱢᱮᱱᱩ ᱠᱚᱫᱚ ᱵᱷᱟᱜᱮ ᱦᱩᱭ ᱠᱟᱱᱟ᱾ ᱟᱪᱪᱷᱟ, ᱡᱚᱢ ᱠᱟᱛᱮ ᱟᱫᱚ ᱯᱮ ᱨᱟᱹᱥᱠᱟᱹᱭᱟ ᱥᱮ ᱵᱟᱝ? ᱨᱟᱹᱥᱠᱟᱹᱭᱟᱞᱮ ᱛᱚ᱾ ᱫᱚᱝ ᱯᱮ ᱮᱱᱮᱡᱼᱟ ᱥᱮ ᱵᱟᱝ? ᱮᱱᱮᱡ ᱟᱞᱮ, ᱪᱮᱫᱟᱜ ᱵᱟᱝ? ᱟᱨ ᱵᱟᱹᱨᱭᱟᱹᱛ ᱠᱚᱫᱚ ᱚᱠᱟ ᱨᱮᱱ ᱠᱚ ᱦᱤᱡᱩᱜ ᱠᱟᱱᱟ? ᱡᱟᱶᱟᱭ ᱚᱠᱟ ᱥᱮᱫ ᱠᱷᱚᱱ ᱦᱤᱡᱩᱜ ᱠᱟᱱᱟ? ᱥᱩᱱᱰᱟᱹ ᱟᱹᱛᱩ᱾ ᱥᱩᱥᱩᱱᱤᱭᱟᱹ ᱯᱟᱲ ᱥᱮᱫ ᱠᱷᱚᱱ᱾ ᱦᱮᱸ᱾ ᱦᱮᱸ, ᱦᱮᱸ᱾ ᱟᱫᱚ ᱟᱹᱰᱤ ᱢᱟᱱᱮ ᱨᱟᱡᱚᱱ ᱵᱷᱟᱡᱚᱱ ᱠᱚ ᱦᱤᱡᱩᱜ ᱠᱟᱱᱟ ᱥᱮ, ᱛᱟᱦᱞᱮ ᱨᱟᱹᱥᱠᱟᱹ ᱯᱮ ᱵᱩᱡᱷᱟᱹᱣ ᱮᱫᱟ ᱥᱮ ᱵᱟᱝ? ᱟᱹᱰᱤ ᱨᱟᱹᱥᱠᱟᱹ ᱵᱩᱡᱷᱟᱹᱜ ᱠᱟᱱᱟ᱾ ᱴᱷᱤᱠᱟᱹᱱ ᱜᱮᱭᱟ, ᱢᱟ ᱢᱟᱹᱭ, ᱛᱟᱦᱞᱮ ᱡᱚᱢ ᱢᱮ᱾ ᱦᱟᱸᱜ ᱠᱷᱟᱱ ᱠᱚ ᱥᱟᱸᱜᱮ ᱵᱟᱹᱨᱭᱟᱹᱛ ᱠᱚᱠᱚ ᱦᱤᱡᱩᱜᱼᱟ, ᱟᱨ ᱫᱚᱝ ᱵᱚᱱ ᱮᱱᱮᱡᱼᱟ, ᱟᱹᱰᱤ ᱨᱟᱹᱥᱠᱟᱹᱭᱟᱵᱚᱱ, ᱦᱮᱸ ᱥᱮ? ᱦᱮᱸ, ᱢᱟ ᱛᱟᱦᱞᱮ, ᱡᱚᱢ ᱠᱟᱱ ᱛᱟᱦᱮᱱ ᱯᱮ᱾ ᱯᱚᱨᱚᱵ ᱠᱷᱚᱱ ᱯᱩᱨᱚᱵ ᱯᱚᱪᱷᱤᱢ ᱠᱷᱚᱱ ᱡᱟᱶᱟᱭ ᱫᱟᱨᱟᱭ ᱠᱟᱱ ᱛᱚᱨᱮᱛᱮ, ᱡᱟᱶᱟᱭ ᱫᱟᱨᱟᱭ ᱠᱟᱱ ᱛᱚᱨᱮᱛᱮ᱾ ᱜᱚᱰᱮᱛᱮ ᱪᱟᱞᱮ ᱥᱟᱫᱚᱢ ᱪᱮᱛᱟᱱ ᱡᱟᱶᱟᱭ, ᱜᱚᱰᱮᱛᱮ ᱫᱟᱜ ᱠᱚ ᱞᱚᱞᱚ ᱠᱮᱫᱟ᱾ ᱫᱩᱣᱟᱹᱨ ᱥᱟᱱᱟᱢ ᱠᱚ ᱞᱚᱥᱚᱫ ᱠᱮᱫᱟ᱾ ᱜᱚᱰᱮᱛᱮ ᱫᱟᱜ ᱠᱚ ᱞᱚᱞᱚ ᱠᱮᱫᱟ᱾ ᱫᱩᱣᱟᱹᱨ ᱥᱟᱱᱟᱢ ᱠᱚ ᱞᱚᱥᱚᱫ ᱠᱮᱫᱟ᱾ ᱟᱪᱪᱷᱟ ᱜᱚ, ᱟᱯᱮ ᱫᱚ ᱱᱚᱰᱮ ᱪᱮᱫᱟᱜ ᱯᱮ, ᱱᱚᱰᱮ ᱫᱚᱯᱮ ᱥᱮᱨᱮᱧᱟ? ᱪᱮᱫᱟᱜ ᱯᱮ ᱦᱮᱡ ᱟᱠᱟᱱᱟ ᱱᱚᱰᱮ? ᱡᱟᱶᱟᱭ ᱫᱟᱨᱟᱢ ᱞᱮ ᱦᱮᱡ ᱟᱠᱟᱱᱟ ᱪᱮᱛᱟᱱ ᱫᱤᱥᱚᱢ ᱠᱷᱚᱱ᱾ ᱡᱟᱶᱟᱭ ᱫᱟᱨᱟᱢ ᱯᱮ ᱦᱮᱡ ᱟᱠᱟᱱᱟ? ᱦᱮᱸ, ᱡᱟᱶᱟᱭ ᱫᱟᱨᱟᱢ᱾ ᱟᱛᱳ ᱨᱮᱞᱮ ᱫᱟᱨᱟᱢ ᱠᱟᱱᱟ᱾ ᱦᱮᱸ, ᱫᱟᱨᱟᱢ ᱞᱮ ᱦᱤᱡᱩᱜ ᱠᱟᱱᱟ᱾ ᱫᱟᱨᱟᱢ ᱯᱮ ᱦᱤᱡᱩᱜ ᱠᱟᱱᱟ? ᱦᱮᱸ, ᱰᱟᱝᱨᱤ ᱟᱛᱳ ᱠᱚ ᱦᱤᱡᱩᱜ ᱠᱟᱱᱟ᱾ ᱚᱠᱚᱭ ᱦᱤᱡᱩᱜ ᱠᱟᱱᱛᱮ? ᱡᱟᱶᱟᱭ ᱦᱤᱡᱩᱜ ᱠᱟᱱᱟ᱾ ᱚᱠᱚᱭ ᱡᱟᱶᱟᱭ ᱫᱚ? ᱦᱮᱸ, ᱜᱚᱲᱚᱢ ᱠᱩᱲᱤ ᱡᱟᱶᱟᱭ᱾ ᱚ, ᱜᱚᱲᱚᱢ ᱠᱩᱲᱤ ᱡᱟᱶᱟᱭ ᱦᱤᱡᱩᱜ ᱠᱟᱱᱟ᱾ ᱟᱫᱚ ᱞᱮ ᱥᱮᱨᱮᱧ ᱟᱹᱜᱩᱭᱮᱫᱟ᱾ ᱨᱟᱹᱥᱠᱟᱹ ᱟᱹᱜᱩᱭᱮᱫᱟ ᱯᱮ᱾ ᱦᱮᱸ, ᱨᱟᱹᱥᱠᱟᱹ ᱟᱹᱜᱩᱭᱮᱫᱟᱞᱮ᱾ ᱦᱮᱸ, ᱨᱟᱹᱥᱠᱟᱹ ᱟᱹᱜᱩᱭᱮᱫᱟᱞᱮ᱾ ᱢᱟ ᱨᱟᱹᱥᱠᱟᱹ᱾ ᱜᱚᱲᱚᱢ ᱡᱟᱶᱟᱭ ᱦᱤᱡᱩᱜ ᱠᱟᱱ ᱛᱟᱞᱮᱭᱟ᱾ ᱤᱱᱟᱹ ᱯᱚᱨᱮ ᱫᱚᱠᱠᱷᱤᱱ ᱠᱷᱚᱱ ᱯᱩᱨᱚᱵ ᱯᱚᱪᱷᱤᱢ ᱠᱷᱚᱱ ᱡᱟᱶᱟᱭ ᱫᱟᱨᱟᱭ ᱠᱟᱱᱟ ᱫᱩᱣᱟᱨᱮ ᱛᱮ᱾ ᱡᱟᱶᱟᱭ ᱫᱟᱨᱟᱭ ᱠᱟᱱᱟ ᱫᱩᱣᱟᱨᱮ ᱛᱮ᱾ ᱞᱟᱹᱭ ᱞᱟᱹᱭ ᱯᱮ, ᱞᱟᱹᱭ ᱯᱮ, ᱥᱟᱹᱨᱤ ᱞᱟᱹᱭ ᱯᱮ, ᱥᱟᱹᱨᱤ ᱞᱟᱹᱭ ᱯᱮ᱾ ᱛᱮ ᱪᱟᱣᱞᱮ ᱥᱟᱫᱚᱢ ᱪᱮᱛᱟᱱ ᱡᱟᱣᱟ ᱠᱚᱨᱮ ᱥᱟᱱᱟᱢ ᱠᱚ ᱟᱞᱚ ᱠᱮᱫᱟ ᱵᱚ᱾ ᱫᱩᱣᱟᱹᱨ ᱥᱟᱱᱟᱢ ᱠᱚ ᱞᱚᱥᱚᱫ ᱠᱮᱫᱚ᱾ ᱠᱩᱞᱮ ᱥᱟᱱᱟᱢ ᱥᱟᱵᱮ! ᱥᱟᱵᱮ ᱞᱟᱵᱮ, ᱥᱟᱵᱮ ᱞᱟᱵᱮ᱾ ᱞᱟᱛᱟᱨ ᱨᱮ ᱯᱤᱸᱰᱟᱹ ᱨᱮ᱾ ᱚᱱᱮ ᱚᱱᱛᱮ ᱡᱮ ᱨᱩ ᱟᱸᱡᱚᱢᱚᱜ ᱠᱟᱱᱟ, ᱦᱮᱸ᱾ ᱩᱱᱠᱩ ᱫᱚ ᱚᱠᱚᱭ ᱠᱚ ᱨᱩᱭᱮᱫᱟ? ᱡᱟᱶᱟᱭᱮ ᱨᱩᱭᱮᱫᱟ, ᱦᱤᱡᱩᱜ ᱠᱟᱱᱟ ᱠᱚ ᱵᱟᱹᱨᱭᱟᱹᱛ ᱠᱚ, ᱵᱟᱹᱨᱭᱟᱹᱛ ᱠᱚ᱾ ᱵᱟᱹᱨᱭᱟᱹᱛ ᱠᱚ ᱦᱤᱡᱩᱜ ᱠᱟᱱᱟ, ᱵᱟᱹᱨᱭᱟᱹᱛ ᱠᱚ᱾ ᱦᱮᱸ, ᱵᱟᱹᱨᱭᱟᱹᱛ ᱠᱚ᱾ ᱫᱚᱠᱠᱷᱤᱱ ᱠᱷᱚᱱ ᱯᱩᱨᱩᱵ ᱯᱚᱥᱪᱤᱢ ᱠᱷᱚᱱ ᱡᱟᱣᱟ ᱡᱟᱣᱨᱟᱜ ᱠᱟᱱᱟ ᱥᱟᱨᱮ ᱛᱮ᱾ ᱡᱟᱣᱟ ᱡᱟᱣᱨᱟᱜ ᱠᱟᱱᱟ ᱥᱟᱨᱮ ᱛᱮ᱾ ᱵᱟᱯᱞᱟ ᱚᱲᱟᱜ ᱨᱮ ᱢᱤᱫ ᱥᱮᱫ ᱠᱚ ᱮᱱᱮᱡ ᱠᱟᱱᱟ ᱟᱨ ᱢᱤᱫ ᱥᱮᱫ ᱡᱚᱢ ᱪᱟᱞᱟᱜ ᱠᱟᱱᱟ᱾ ᱵᱟᱹᱨᱭᱟᱹᱛ ᱠᱚᱠᱚ ᱵᱚᱞᱚ ᱟᱠᱟᱱᱟ᱾ ᱵᱚᱞᱚ ᱟᱠᱟᱱᱟ᱾ ᱵᱟᱯᱞᱟ ᱚᱲᱟᱜ ᱨᱮ